ᱱᱚᱰᱮ ᱜᱮᱛᱮᱭᱟ ᱩᱱᱤ ᱯᱩᱜᱤᱨᱤ ᱢᱟ ᱦᱤᱡᱩᱜ ᱮ ᱢᱮᱱ ᱞᱮᱜᱼᱟ, ᱟᱨ ᱱᱤᱛᱚᱜ ᱦᱚᱸ ᱵᱟᱭ ᱧᱮᱞᱚᱜ ᱠᱟᱱᱟ᱾ ᱦᱮᱡ ᱮᱱᱟᱭ ᱠᱮᱛᱮ, ᱵᱟᱭ ᱦᱮᱡ ᱮᱱᱟ ᱠᱮᱛᱮ, ᱤᱧ ᱫᱚᱭᱟ ᱚᱱᱟ ᱫᱚ ᱵᱟᱹᱧ ᱵᱟᱲᱟᱭᱟ᱾ ᱤᱧ ᱱᱚᱰᱮ ᱤᱧᱟᱹᱜ ᱠᱟᱹᱢᱤ ᱛᱤᱧ ᱛᱟᱺᱜᱤ ᱠᱟᱭᱟᱹᱧ᱾ ᱱᱚᱰᱮᱧ ᱛᱟᱺᱜᱤ ᱠᱟᱭᱟ, 2-3 ᱜᱷᱚᱱᱴᱟᱧ ᱛᱟᱺᱜᱤ ᱠᱟᱭᱟ, ᱚᱱᱟ ᱛᱟᱭᱚᱢᱤᱧ ᱥᱮᱱᱚᱜᱼᱟ᱾ ᱪᱮᱛᱱᱟ, ᱨᱚᱴᱮ ᱢᱟᱧ ᱢᱮᱱ ᱟᱠᱟᱫᱮᱭᱟ ᱛᱟᱦᱮᱱ ᱦᱟᱱᱟ ᱵᱟᱡᱟᱨ ᱨᱮ ᱧᱟᱯᱟᱢ ᱞᱟᱹᱜᱤᱫ, ᱢᱮᱱᱠᱷᱟᱱ ᱨᱚᱴᱮ ᱫᱚ ᱥᱮᱱ ᱟᱠᱟᱱᱟ ᱪᱮ ᱵᱟᱝᱟ? ᱟᱨ ᱤᱧ ᱢᱟ ᱱᱤᱛᱚᱜ ᱚᱲᱟᱜ ᱨᱮᱜᱮ ᱢᱤᱱᱟᱹᱧᱟ᱾ ᱮᱱᱟᱭ ᱥᱮᱱ ᱟᱠᱟᱱ ᱠᱷᱟᱱ ᱨᱚᱴᱮ ᱱᱟᱦᱟᱜ ᱮ ᱵᱟᱛᱟᱣ ᱦᱚᱪᱚᱭᱤᱧᱟ᱾ ᱦᱟᱯᱮ, ᱤᱧ ᱦᱚᱧ ᱥᱮᱱ ᱞᱮᱱ ᱜᱮ᱾ ᱪᱮᱞᱮᱭᱟ ᱨᱚᱴᱮ, ᱟᱫᱚ ᱛᱤᱱᱨᱮᱢ ᱦᱮᱡ ᱟᱠᱟᱱᱟ? ᱟᱨ ᱯᱟᱞᱮᱱ ᱤᱧ ᱛᱟᱺᱜᱤ ᱛᱟᱺᱜᱤ ᱛᱮᱢ ᱨᱟᱹᱜᱤ ᱪᱟᱵᱟ ᱟᱠᱟᱱᱟ? ᱵᱟᱝ ᱜᱮ ᱱᱟ, ᱤᱧ ᱫᱚ ᱨᱟᱹᱜᱤ ᱫᱚ ᱵᱟᱹᱧ ᱵᱟᱲᱟᱭᱟ᱾ ᱤᱧ ᱢᱟ ᱱᱟ ᱦᱟᱥᱟ ᱨᱤᱱᱤᱡ ᱦᱚᱲ ᱠᱟᱹᱱᱟᱹᱧ᱾ ᱤᱧᱟᱹᱜ ᱫᱚ ᱪᱮᱫ ᱡᱤᱣᱤ ᱢᱮᱱᱟᱜᱼᱟ ᱪᱮ ᱪᱮᱫ? ᱤᱧ ᱫᱚᱧ ᱨᱟᱹᱜᱤ ᱜᱚᱫᱚᱜᱼᱟ? ᱳ ᱦᱳ, ᱮᱱᱠᱷᱟᱱ ᱟᱢ ᱫᱚᱢ ᱨᱟᱹᱜᱤ ᱟᱠᱟᱱ ᱜᱮᱭᱟ᱾ ᱵᱟᱰᱟᱭ ᱠᱮᱜᱼᱟᱹᱧ, ᱛᱮᱦᱮᱧ ᱫᱚᱧ ᱵᱟᱰᱟᱭ ᱠᱮᱫ ᱜᱮᱭᱟ᱾ ᱪᱷᱟᱰᱚ ᱚᱱᱟ ᱨᱟᱹᱜᱤ ᱠᱟᱛᱷᱟ ᱠᱚᱫᱚ᱾ ᱢᱟᱥᱮ ᱞᱟᱹᱭ ᱢᱮ ᱛᱟᱞᱟᱝ, ᱟᱢ ᱫᱚ ᱤᱧᱮᱢ ᱩᱭᱦᱟᱹᱨᱤᱧ ᱠᱟᱱᱟ ᱪᱮ ᱵᱟᱝᱟ? ᱮᱱᱟ, ᱤᱧ ᱫᱚ ᱱᱚᱰᱮ ᱵᱤᱱᱟᱹ ᱩᱭᱦᱟᱹᱨ ᱛᱮᱧ ᱦᱮᱡ ᱟᱠᱟᱱᱟ ᱱᱚᱰᱮ ᱫᱚ᱾ ᱮᱱᱟᱝ ᱨᱮ ᱴᱷᱟᱯᱟᱞ ᱴᱷᱟᱯᱟᱞᱤᱧ ᱫᱟᱹᱲ ᱦᱮᱡ ᱟᱠᱟᱱᱟ ᱡᱚᱡᱚ ᱫᱟᱜ ᱧᱩ ᱠᱟᱛᱮᱫ᱾ ᱟᱞᱮ ᱫᱚ ᱱᱟ ᱪᱮᱫ ᱜᱩᱛᱤ ᱠᱚᱲᱟ ᱦᱚᱲ ᱠᱟᱱᱟᱞᱮ᱾ ᱟᱯᱮ ᱞᱮᱠᱟ ᱫᱚ ᱟᱞᱮ ᱫᱚ ᱞᱚᱞᱚ ᱫᱟᱠᱟ ᱫᱚ ᱵᱟᱠᱚ ᱮᱢᱟ ᱞᱮᱭᱟ᱾ ᱡᱟᱦᱟᱸ ᱜᱮ ᱯᱟᱹᱴᱠᱩ ᱱᱟᱹᱲᱩ ᱡᱚᱡᱚ ᱫᱟᱠᱟ ᱠᱚ ᱪᱚᱰᱚᱨ ᱧᱚᱜ ᱟᱞᱮᱭᱟ ᱟᱨ ᱡᱚᱢ ᱠᱟᱛᱮᱫ ᱩᱱᱠᱩ ᱢᱟᱹᱫᱩᱨ ᱞᱮ ᱫᱟᱹᱲ ᱦᱤᱡᱩᱜᱼᱟ᱾ ᱥᱟᱞᱟ, ᱤᱧ ᱢᱟ ᱵᱩᱨᱩ ᱟᱨ ᱴᱟᱺᱰᱤ ᱠᱚᱧ ᱧᱮᱞ ᱟᱠᱟᱫᱼᱟ, ᱵᱟᱡᱟᱨ ᱢᱟ ᱵᱟᱹᱧ ᱧᱮᱞ ᱞᱟᱜᱼᱟ᱾ ᱮᱱᱛᱮ ᱨᱮᱦᱚᱸ ᱜᱮ ᱟᱢᱟᱜ ᱠᱟᱛᱷᱟ ᱤᱫᱤ ᱠᱟᱛᱮ ᱥᱮᱴᱮᱨ ᱟᱠᱟᱱ ᱜᱤᱭᱟᱹᱧ ᱛᱚ᱾ ᱦᱳᱭᱟ ᱨᱚᱴᱮ, ᱢᱟᱥᱮ ᱞᱟᱹᱭ ᱢᱮ, ᱤᱧ ᱫᱚ ᱮᱱᱠᱷᱟᱱᱮᱢ ᱤᱫᱤᱭᱤᱧᱟ ᱪᱮ ᱵᱟᱝᱟ? ᱟᱨ ᱵᱟᱰᱟᱭᱟᱢ ᱥᱮᱭᱟ ᱨᱚᱴᱮ, ᱤᱱᱟᱹ ᱦᱤᱞᱳᱜ ᱥᱮ ᱞᱟᱜᱽᱬᱮ ᱮᱱᱮᱡ ᱨᱮ ᱟᱢ ᱚᱱᱠᱟᱢ ᱨᱚᱯᱚᱲ ᱠᱤᱫᱤᱧᱟ, ᱚᱱᱠᱟᱢ ᱨᱚᱯᱚᱲ ᱠᱤᱫᱤᱧᱟ ᱥᱮ, ᱟᱢ ᱵᱟᱠᱷᱟᱱ ᱤᱧ ᱫᱚ ᱵᱟᱹᱧ ᱛᱟᱦᱮᱸ ᱫᱟᱲᱮᱭᱟᱜ ᱠᱟᱱᱟ᱾ ᱟᱨᱮᱢ ᱵᱟᱲᱟᱭᱟ, ᱤᱱᱟᱹ ᱦᱤᱞᱳᱜ ᱧᱤᱫᱟᱹ ᱟᱵᱚᱱ ᱞᱟᱜᱽᱬᱮ ᱵᱚᱱ ᱮᱱᱮᱡ ᱠᱮᱫ ᱯᱚᱨᱮ ᱚᱱᱠᱟᱭ ᱫᱟᱜ ᱠᱮᱜᱼᱟ ᱡᱮ, ᱚᱱᱠᱟᱭ ᱫᱟᱜ ᱠᱮᱜᱼᱟ ᱡᱮ ᱡᱷᱟᱨ ᱵᱚᱱ ᱫᱟᱹᱲᱟᱱᱟ᱾ ᱟᱨ ᱩᱱ ᱡᱚᱦᱚᱜ ᱟᱞᱟᱝ ᱦᱚᱸᱞᱟᱝ ᱫᱟᱹᱲᱟᱱᱟ ᱢᱤᱫ ᱥᱮᱫ᱾ ᱩᱱ ᱡᱚᱦᱚᱜ ᱠᱷᱚᱱ ᱜᱮᱛᱚ ᱤᱧ ᱢᱟ ᱟᱨ ᱟᱢ ᱜᱮ ᱵᱟᱹᱧ ᱦᱤᱲᱤᱧ ᱫᱟᱲᱮᱭᱟᱢ ᱠᱟᱱᱟ᱾ ᱛᱷᱤᱨᱚᱜ ᱢᱮ ᱱᱟ, ᱤᱱᱟᱹᱜ ᱜᱮ ᱞᱟᱹᱭ ᱢᱮ᱾ ᱟᱢ ᱥᱩᱢᱩᱝ ᱫᱚ ᱵᱟᱝᱟ, ᱤᱧ ᱦᱚᱸᱛᱚ ᱚᱱᱠᱟ ᱜᱤᱧ ᱵᱩᱡᱷᱟᱹᱣᱮᱫᱼᱟ, ᱞᱟᱴᱟᱯ ᱞᱟᱴᱟᱯ᱾ ᱪᱮᱫ ᱮᱢ ᱪᱮᱠᱟᱭᱟ ᱟᱨ? ᱚᱱᱟ ᱛᱮᱜᱮ ᱤᱧ ᱫᱚ ᱢᱚᱱᱮ ᱢᱚᱱᱮ ᱛᱤᱧ ᱢᱮᱱᱮᱫᱼᱟ, ᱟᱢ ᱫᱚᱧ ᱤᱫᱤ ᱢᱮᱜᱮᱭᱟ᱾ ᱮᱱᱠᱷᱟᱱ ᱪᱮᱫ ᱥᱟᱹᱨᱤᱜᱮᱢ ᱤᱫᱤᱭᱤᱧ ᱜᱮᱭᱟ? ᱤᱧᱤᱧ ᱤᱫᱤ ᱢᱮᱜᱮᱭᱟ᱾ ᱵᱟᱝ ᱤᱫᱤ ᱫᱚ ᱵᱟᱝ, ᱤᱫᱤ ᱢᱮᱜᱮᱭᱟᱹᱧ᱾ ᱟᱨ ᱟᱢ ᱵᱟᱹᱧ ᱤᱫᱤ ᱢᱮ ᱠᱷᱟᱱ ᱫᱚ ᱤᱧ ᱵᱟᱹᱧ ᱛᱟᱦᱮᱸ ᱠᱮᱭᱟ᱾ ᱵᱚᱨᱚᱢ ᱜᱩᱛᱤ ᱤᱧ ᱵᱟᱹᱜᱤᱭᱟ, ᱮᱱᱛᱮ ᱨᱮᱦᱚᱸ ᱟᱢᱤᱧ ᱤᱫᱤ ᱢᱮᱜᱮᱭᱟ᱾ ᱮᱛᱮᱭᱟ, ᱱᱤᱭᱟᱹ ᱵᱟᱨ ᱥᱤᱧ ᱢᱟ ᱨᱚᱴᱮ ᱦᱚᱸ ᱵᱟᱹᱧ ᱧᱮᱞᱮ ᱠᱟᱱᱟ᱾ ᱠᱟᱛᱷᱟ ᱫᱚ ᱪᱮᱫ? ᱵᱩᱠᱩᱫ ᱵᱩᱠᱩᱫ᱾ ᱥᱟᱞᱟ ᱤᱱᱟᱹ ᱦᱤᱞᱳᱜ ᱞᱟᱜᱽᱬᱮ ᱮᱱᱮᱡ ᱫᱚᱥᱟᱨ ᱦᱤᱞᱳᱜ ᱠᱷᱚᱱ ᱜᱮ ᱨᱚᱴᱮᱭᱟᱜ ᱢᱚᱦᱚᱨ ᱵᱟᱹᱧ ᱧᱮᱞ ᱫᱟᱲᱮᱭᱟᱜ ᱠᱟᱱᱟ᱾ ᱢᱮᱱᱠᱷᱟᱱ ᱨᱚᱴᱮ ᱚᱠᱟᱛᱮ ᱥᱮᱱᱚᱜ ᱠᱟᱱᱟᱭ? ᱪᱮᱫ ᱮ ᱪᱤᱠᱟᱹᱭᱮᱱᱟ? ᱪᱮ ᱯᱟᱜᱽᱞᱟ ᱞᱮᱯᱲᱟᱭᱮᱱᱟ? ᱵᱟᱝᱟ, ᱦᱟᱯᱮ, ᱛᱮᱦᱮᱧ ᱫᱚ ᱤᱧ ᱨᱚᱴᱮ ᱛᱟᱠᱚ ᱚᱲᱟᱜ ᱤᱧ ᱥᱮᱱᱚᱜᱼᱟ ᱟᱨ ᱨᱚᱴᱮᱧ ᱧᱮᱞ ᱟᱹᱜᱩᱭᱮᱭᱟ ᱤᱧ ᱛᱮᱫ ᱛᱮᱜᱮ᱾ ᱪᱮᱞᱮᱭᱟ ᱨᱚᱴᱮ, ᱟᱫᱚ ᱠᱷᱚᱵᱚᱨ ᱪᱮᱫ? ᱟᱨ ᱱᱮᱛᱟᱨ ᱢᱟ ᱵᱟᱢ ᱧᱮᱞ ᱵᱟᱲᱟᱜ ᱠᱟᱱ ᱫᱚ? ᱠᱷᱚᱵᱚᱨ ᱫᱚ ᱴᱷᱤᱠ ᱜᱮ ᱪᱟᱹᱞᱩ ᱟᱠᱟᱱᱟ ᱡᱟᱹᱢᱲᱩ ᱵᱟᱹᱵᱩ᱾ ᱫᱟᱜ ᱧᱚᱜ ᱠᱮᱜᱼᱟ ᱛᱚ, ᱟᱫᱚ ᱤᱧ ᱦᱚᱸ ᱵᱟᱹᱭᱦᱟᱹᱲ ᱠᱟᱹᱢᱤ ᱨᱮ ᱵᱮᱥᱛᱚ ᱢᱤᱱᱟᱹᱧᱟ᱾ ᱳ, ᱟᱪᱪᱷᱟ, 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 ᱴᱷᱤᱠ ᱜᱮᱭᱟ᱾ ᱥᱟᱞᱟ ᱪᱮᱫ ᱮᱢ ᱵᱩᱡᱷᱟᱹᱣ ᱠᱮᱫ ᱛᱮ ᱚᱱᱠᱟ ᱤᱧ ᱫᱚᱢ ᱦᱟᱹᱥᱤ ᱩᱰᱨᱟᱹᱣᱤᱧ ᱠᱟᱱᱟ? ᱮᱭᱟ, ᱚᱱᱠᱟ ᱫᱚ ᱪᱮᱫ ᱦᱚᱸ ᱵᱟᱝᱟ᱾ ᱟᱢᱟᱜ ᱠᱟᱹᱢᱤ ᱨᱮ ᱟᱢ ᱠᱟᱹᱢᱤ ᱨᱮ ᱛᱟᱦᱮᱱ ᱢᱮ, ᱟᱨ ᱵᱟᱹᱭᱦᱟᱹᱲ ᱴᱷᱤᱠ ᱵᱷᱟᱵᱽ ᱨᱮ ᱞᱚᱥᱚᱫ ᱢᱮ ᱡᱮ᱾